ᱡᱷᱟᱹᱞ ᱦᱚᱨᱚ ᱢᱤᱫ ᱫᱤᱱ ᱥᱩᱨᱩᱜ, ᱪᱷᱩᱴᱟᱹᱣ ᱠᱚᱜ ᱢᱮ ᱱᱤ ᱟᱹᱲᱤᱥ, ᱟᱢ ᱧᱮᱞᱛᱮ ᱢᱤᱫ ᱫᱤᱱ ᱦᱚᱲ ᱠᱚ ᱥᱩᱨᱩᱜ᱾ ᱡᱚᱦᱟᱨ ᱥᱟᱱᱟᱢ ᱥᱟᱱᱛᱟᱞ ᱥᱩᱥᱟᱹᱨᱤᱭᱟᱹ ᱜᱚᱢᱠᱮ ᱛᱟᱠᱚ ᱟᱨ ᱡᱚᱛᱚ ᱥᱟᱱᱛᱟᱞ ᱵᱚᱭᱦᱟ ᱠᱚ, ᱡᱚᱛᱚ ᱠᱚᱜᱮ ᱤᱧ ᱥᱮᱫ ᱠᱷᱚᱡ ᱥᱟᱹᱜᱩᱱ ᱜᱩᱱᱢᱟᱱ ᱡᱚᱦᱟᱨ᱾ ᱛᱮᱦᱮᱧᱟᱜ ᱫᱤᱱ ᱨᱮ ᱟᱵᱚᱨᱮᱱ ᱦᱚᱲ ᱟᱵᱚᱣᱟᱜ ᱟᱲᱟᱝ ᱥᱮ ᱟᱵᱚᱣᱟᱜ ᱟᱠᱷᱚᱨ ᱥᱮ ᱟᱵᱚᱣᱟᱜ ᱞᱤᱯᱤ ᱥᱮ ᱟᱵᱚᱣᱟᱜ ᱢᱮᱫ ᱮᱢ ᱢᱮᱱ ᱠᱮᱭᱟ ᱠᱚ ᱟᱹᱲᱤᱥᱟᱜ ᱠᱟᱱᱟ, ᱦᱤᱨᱠᱷᱟᱹᱣᱟᱜ ᱠᱟᱱᱟ᱾ ᱢᱮᱱᱠᱷᱟᱱ ᱥᱟᱱᱟᱢ ᱵᱚᱭᱦᱟ ᱜᱮ ᱥᱮ ᱥᱟᱱᱟᱢ ᱜᱚᱢᱠᱮ ᱠᱚᱜᱮᱧ ᱱᱮᱦᱚᱨ ᱟᱯᱮ ᱠᱟᱹᱱᱟᱹᱧ, ᱢᱮᱱᱠᱷᱟᱱ ᱟᱵᱚᱣᱟᱜ ᱞᱤᱯᱤ ᱠᱟᱱᱟ, ᱟᱵᱚᱣᱟᱜ ᱪᱤᱠᱤ ᱠᱟᱱᱟ, ᱟᱵᱚᱣᱟᱜ ᱚᱞ ᱪᱤᱠᱤ ᱠᱟᱱᱟ, ᱱᱚᱣᱟ ᱫᱚ ᱵᱟᱵᱚᱱ ᱵᱤᱨᱳᱫᱷ ᱢᱟ᱾ ᱟᱨ ᱡᱩᱫᱤ ᱡᱟᱦᱟᱸᱭ ᱠᱚ ᱵᱟᱵᱚᱱ ᱠᱩᱥᱤᱭᱟᱜᱼᱟ, ᱵᱟᱵᱚᱱ ᱯᱟᱲᱦᱟᱜᱼᱟ, ᱟᱨ ᱡᱟᱦᱟᱸᱭ ᱵᱚᱱ ᱠᱩᱥᱤᱭᱟᱜᱼᱟ, ᱟᱵᱚ ᱵᱚᱱ ᱯᱟᱲᱦᱟᱜᱼᱟ, ᱢᱮᱱᱠᱷᱟᱱ ᱚᱞ ᱪᱤᱠᱤ ᱫᱚ ᱵᱟᱵᱚᱱ ᱵᱤᱨᱳᱫᱷ ᱢᱟ᱾ ᱱᱤᱭᱟᱹ ᱢᱮᱱ ᱠᱟᱛᱮ ᱜᱮ ᱤᱧ ᱥᱮᱫ ᱠᱷᱚᱡ ᱡᱚᱛᱚ ᱠᱚ ᱢᱩᱪᱟᱹᱫ ᱨᱮ ᱥᱟᱹᱜᱩᱱ ᱡᱚᱦᱟᱨ᱾